ᱜᱩᱰ ᱤᱵᱷᱤᱱᱤᱝ ᱟᱨ ᱡᱚᱛᱚ ᱜᱮ ᱡᱚᱦᱟᱨ᱾ ᱛᱚ ᱱᱤᱛᱚᱜ ᱤᱧ ᱱᱚᱣᱟ ᱞᱩᱜᱽᱲᱤ ᱠᱚ ᱥᱟᱢᱴᱟᱣ ᱠᱟᱜ ᱠᱟᱹᱱᱟᱹᱧ ᱟᱨ ᱯᱟᱞᱮᱱ ᱯᱮ ᱴᱷᱤᱠᱟᱹ ᱫᱟᱲᱮᱭᱟᱜ ᱠᱟᱱ ᱜᱮᱭᱟ ᱱᱚᱣᱟ ᱞᱩᱜᱽᱲᱤ ᱛᱤᱥᱤᱧ ᱦᱚᱨᱚᱜ ᱞᱮᱫ ᱛᱟᱦᱮᱱᱚᱜ ᱟᱨ ᱪᱮᱫ ᱡᱚᱦᱚᱜ ᱤᱧ ᱦᱚᱨᱚᱜ ᱞᱮᱫ ᱛᱟᱦᱮᱱᱚᱜ᱾ ᱛᱚ ᱞᱟᱹᱭ ᱟᱯᱮ ᱠᱟᱹᱱᱟᱹᱧ, ᱱᱚᱣᱟ ᱫᱚ ᱢᱤᱫᱴᱟᱝ ᱵᱟᱦᱟ ᱵᱚᱸᱜᱟ ᱢᱮᱠᱟᱯ ᱞᱩᱠ ᱠᱨᱤᱭᱮᱴ ᱞᱮᱫ ᱛᱟᱦᱮᱱ᱾ ᱛᱚ ᱧᱮᱞᱤᱧ ᱠᱟᱱᱟ ᱯᱮ, ᱚᱱᱟ ᱠᱷᱟᱹᱛᱤᱨ ᱱᱟᱥᱮ ᱥᱟᱡᱟᱣ ᱞᱮᱱ ᱛᱟᱦᱮᱸᱫ᱾ ᱛᱚ ᱱᱚᱣᱟ ᱢᱟᱲᱟᱝ ᱜᱮ ᱚᱱᱟ ᱵᱷᱤᱰᱤᱭᱳ ᱥᱩᱴ ᱠᱮᱜ ᱟᱹᱧ᱾ ᱛᱚ ᱱᱤᱛᱚᱜ ᱱᱚᱣᱟ ᱠᱚᱧ ᱥᱟᱢᱴᱟᱣ ᱠᱟᱜ ᱠᱟᱱᱟ ᱟᱨ ᱱᱤᱛᱚᱜ ᱢᱟ ᱦᱚᱨᱚᱜ ᱱᱚᱣᱟ ᱢᱟ ᱵᱟᱹᱪᱩᱜ ᱟᱹᱱᱤᱡ, ᱛᱚ ᱡᱟᱦᱟᱸ ᱛᱤᱥ ᱵᱟᱦᱟ ᱨᱮᱜᱮ ᱱᱟᱦᱟᱜ ᱟᱨ ᱵᱟᱠᱷᱟᱱ ᱫᱚ ᱵᱚᱸᱜᱟ ᱵᱩᱨᱩ ᱨᱮᱜᱮ ᱦᱚᱨᱚᱜ ᱦᱩᱭᱩᱜᱼᱟ᱾ ᱛᱚ ᱚᱱᱟ ᱠᱷᱟᱹᱛᱤᱨ ᱱᱤᱛᱚᱜ ᱱᱚᱣᱟ ᱥᱟᱢᱴᱟᱣ ᱠᱟᱛᱮᱧ ᱵᱟᱭ ᱠᱟᱜ ᱠᱟᱱᱟ ᱟᱨ ᱚᱱᱟ ᱵᱷᱤᱰᱤᱭᱳ ᱦᱚᱸ ᱚᱞᱨᱮᱰᱤ ᱧᱮᱞ ᱠᱮᱫ ᱜᱮᱭᱟ ᱯᱮ᱾ ᱛᱚ ᱦᱳᱭ, ᱱᱤᱛᱚᱜ ᱤᱧ ᱱᱚᱣᱟ ᱠᱚ ᱥᱟᱢᱴᱟᱣ ᱵᱟᱲᱟ ᱠᱟᱛᱮ ᱪᱟᱞᱟᱜ ᱟᱹᱧ ᱰᱟᱭᱨᱮᱠᱴ ᱠᱤᱪᱮᱱ ᱟᱨ ᱥᱚᱠᱚᱨ ᱠᱮᱸᱫᱟ ᱥᱟᱱᱛᱟᱲ ᱛᱮᱵᱚ ᱞᱟᱹᱭᱟ ᱟᱨ ᱤᱝᱞᱤᱥ ᱛᱮᱫᱚ ᱠᱚ ᱞᱟᱹᱭᱟ ᱥᱩᱭᱤᱴ ᱯᱚᱴᱟᱴᱳ᱾ ᱛᱚ ᱚᱱᱟᱜᱮ ᱵᱚᱭᱮᱞ ᱟᱹᱧ, ᱩᱱᱟᱹᱜ ᱫᱤᱱ ᱨᱮ ᱠᱤᱨᱤᱧ ᱟᱹᱜᱩ ᱟᱠᱟᱫ ᱞᱮ, ᱛᱚ ᱚᱱᱟ ᱵᱚᱭᱮᱞ ᱜᱮ ᱵᱟᱹᱧ ᱵᱚᱭᱮᱞ ᱮᱜᱼᱟ᱾ ᱛᱚ ᱛᱮᱦᱮᱧ ᱫᱚ ᱵᱷᱟᱹᱵᱤᱭᱮᱜ ᱟᱹᱧ ᱵᱚᱭᱮᱞ ᱠᱟᱜ ᱟᱹᱧ᱾ ᱛᱚ ᱪᱚᱞᱚ ᱛᱚᱵᱮ ᱵᱷᱤᱰᱤᱭᱳ ᱧᱮᱞ ᱯᱮ ᱟᱨ ᱢᱩᱪᱟᱹᱫ ᱫᱷᱟᱹᱵᱤᱡ ᱛᱟᱦᱮᱱ ᱯᱮ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱠᱟᱛᱮ ᱱᱤᱦᱟᱹᱛ ᱞᱟᱹᱭ ᱯᱮ ᱪᱮᱫ ᱞᱮᱠᱟ ᱯᱮ ᱵᱩᱡᱷᱟᱹᱣᱮᱜᱼᱟ᱾ ᱠᱚᱢᱮᱱᱴ ᱦᱚᱸ ᱱᱟᱯᱟᱭ ᱱᱟᱯᱟᱭ ᱠᱚᱢᱮᱱᱴ ᱤᱢᱟᱹᱧ ᱯᱮ᱾ ᱟᱫᱚ ᱚᱱᱟ ᱵᱟᱦᱟ ᱪᱮᱫ ᱵᱤᱴᱤ ᱛᱟᱹᱠᱤᱱ ᱢᱤᱫ ᱞᱮᱛᱟᱲ ᱠᱤᱱ ᱚᱪᱚᱜ ᱠᱟᱜ ᱠᱟᱱᱟ, ᱜᱚᱫ ᱠᱟᱜ ᱠᱟᱱᱟ ᱠᱤᱱ, ᱱᱚᱜᱼᱚᱭ ᱯᱮ ᱧᱮᱞᱟ ᱥᱮ ᱜᱚᱫ ᱠᱟᱜ ᱠᱟᱱᱟ ᱠᱤᱱ ᱢᱤᱫ ᱞᱮᱛᱟᱲ ᱠᱷᱟᱹᱞᱤ᱾ ᱢᱤᱫ ᱞᱮᱛᱟᱲ ᱠᱤᱱ ᱚᱪᱚᱜ ᱠᱟᱜ ᱠᱟᱱᱟ, ᱜᱚᱫ ᱠᱟᱜ ᱠᱟᱱᱟ ᱠᱤᱱ ᱢᱤᱫ ᱞᱮᱛᱟᱲ ᱠᱷᱟᱹᱞᱤ᱾ ᱜᱤᱫᱽᱨᱟᱹ ᱚᱲᱟᱜ ᱫᱚ ᱪᱮᱫ ᱦᱚᱸ ᱥᱟᱡᱟᱣ ᱥᱟᱱᱟᱢᱟ, ᱤᱧ ᱢᱟ ᱥᱚᱠᱛᱚ ᱥᱟᱡᱟᱣ ᱥᱟᱱᱟᱧᱟ ᱚᱲᱟᱜ᱾ ᱜᱚᱴᱟ ᱜᱮ ᱵᱟᱦᱟᱧ ᱫᱚᱦᱚ ᱫᱷᱟᱨᱟ ᱧᱚᱜ ᱠᱟᱛᱮ, ᱵᱤᱴᱤ ᱛᱟᱹᱠᱤᱱ ᱫᱚ ᱡᱚᱛᱚ ᱠᱤᱱ ᱨᱟᱹᱯᱩᱫ ᱪᱟᱵᱟ ᱠᱟᱜ ᱠᱤᱱ, ᱪᱤᱨᱟᱹᱭᱟ ᱠᱤᱱ, ᱵᱟᱦᱟ ᱠᱚ ᱜᱚᱫ ᱠᱟᱜᱼᱟ ᱠᱤᱱ, ᱴᱷᱤᱠ ᱥᱟᱺᱦᱤᱡ ᱵᱟᱹᱠᱤᱱ ᱫᱚᱦᱚᱭᱟ ᱛᱤᱧ᱾ ᱟᱫᱚ ᱮᱱ ᱨᱮᱦᱚᱸ ᱜᱮ ᱤᱧ ᱫᱚ ᱯᱟᱱᱛᱮ ᱧᱟᱢ ᱠᱟᱛᱮ ᱟᱨᱦᱚᱸᱧ ᱥᱟᱡᱟᱣ ᱠᱟᱜᱼᱟ, ᱟᱨᱦᱚᱸ ᱚᱱᱠᱟ ᱜᱮ ᱜᱤᱫᱽᱨᱟᱹ ᱚᱲᱟᱜ ᱫᱚ ᱚᱱᱠᱟ ᱜᱮ᱾ ᱛᱚ ᱱᱤᱛᱚᱜ ᱪᱟᱞᱟᱜ ᱤᱧ ᱠᱤᱪᱮᱱ ᱟᱨ ᱚᱱᱟ ᱪᱮᱫ ᱠᱚ ᱞᱟᱹᱭᱟ, ᱤᱝᱞᱤᱥ ᱛᱮ ᱚᱱᱟ ᱠᱚ ᱞᱟᱹᱭᱟ, ᱚᱱᱟ ᱢᱟ ᱥᱩᱭᱤᱴ ᱯᱚᱴᱟᱴᱳ᱾ ᱛᱚ ᱚᱱᱟ ᱵᱚᱭᱮᱞ ᱟᱹᱧ ᱟᱨ ᱦᱚᱞᱟ ᱢᱟᱫᱷᱮᱨ ᱞᱮ ᱠᱤᱨᱤᱧ ᱟᱹᱜᱩ ᱠᱟᱜ, ᱛᱚ ᱚᱱᱟ ᱵᱚᱭᱮᱞ ᱜᱮ ᱵᱟᱹᱧ ᱵᱚᱭᱮᱞ ᱟᱠᱟᱫᱼᱟ᱾ ᱛᱚ ᱛᱮᱦᱮᱧ ᱫᱚ ᱢᱮᱱ ᱦᱚᱴᱚ ᱟᱠᱟᱫᱤᱧᱟ ᱵᱚᱭᱮᱞ ᱠᱟᱜ ᱢᱮ ᱱᱟᱦᱟᱜ, ᱛᱚ ᱛᱮᱦᱮᱧ ᱫᱚ ᱵᱚᱭᱮᱞ ᱠᱟᱜ ᱟᱹᱧ ᱟᱨ ᱡᱚᱢᱟᱞᱮ᱾ ᱛᱚ ᱪᱚᱞᱚ ᱛᱚᱵᱮ ᱫᱮᱠᱷᱟᱣ ᱟᱯᱮ ᱠᱟᱹᱱᱟᱹᱧ᱾ ᱛᱮᱦᱮᱧ ᱤᱱᱟᱹᱜ ᱫᱤᱱ ᱯᱚᱨᱮ ᱥᱩᱭᱤᱴ ᱯᱚᱴᱟᱴᱳ ᱡᱚᱢ ᱦᱩᱭᱩᱜ ᱠᱟᱱᱟ᱾ ᱛᱚ ᱥᱟᱱᱛᱟᱲ ᱛᱮᱫᱚ ᱠᱚ ᱢᱮᱱᱟ ᱥᱚᱠᱚᱨ ᱠᱮᱸᱫᱟ, ᱟᱨ ᱦᱤᱱᱫᱤ ᱛᱮ ᱪᱮᱫ ᱠᱚ ᱞᱟᱹᱭᱟ ᱚᱱᱟ ᱫᱚ ᱵᱟᱹᱧ ᱵᱟᱲᱟᱭᱟ, ᱵᱟᱴ ᱥᱟᱱᱛᱟᱲ ᱛᱮ ᱥᱚᱠᱚᱨ ᱠᱮᱸᱫᱟ ᱟᱨ ᱤᱝᱞᱤᱥ ᱛᱮ ᱢᱟᱱᱮ ᱥᱩᱭᱤᱴ ᱯᱚᱴᱟᱴᱳ᱾ ᱛᱚ ᱪᱚᱞᱚ ᱛᱚᱵᱮ ᱤᱧ ᱚᱱᱟ ᱛᱤᱠᱤ ᱞᱮᱜᱤᱧ ᱟᱨ ᱟᱯᱮ ᱦᱚᱸ ᱫᱮᱠᱷᱟᱣ ᱟᱯᱮᱭᱟᱹᱧ᱾ ᱛᱚ ᱪᱚᱞᱚ ᱛᱚᱵᱮ ᱠᱤᱪᱮᱱ ᱪᱟᱞᱟᱣ ᱞᱮᱱ ᱜᱤᱧ ᱟᱨ ᱩᱱᱟᱹᱜ ᱫᱤᱱ ᱯᱚᱨᱮ ᱡᱚᱢ ᱦᱩᱭᱩᱜ ᱠᱟᱱᱟ᱾ ᱤᱧ ᱫᱚ ᱵᱟᱹᱧ ᱡᱚᱢ ᱜᱮ ᱛᱟᱦᱮᱸᱫ, ᱛᱤᱠᱤᱭᱟᱜ ᱫᱚ ᱵᱟᱹᱧ ᱡᱚᱢ ᱫᱟᱲᱮᱭᱟᱜ ᱜᱮᱭᱟ, ᱥᱚᱠᱛᱚ ᱦᱮᱲᱮᱢᱤᱧ ᱛᱟᱦᱮᱱᱟ, ᱛᱤᱠᱤᱭᱟᱜ ᱫᱚ ᱵᱟᱹᱧ ᱡᱚᱢ ᱫᱟᱲᱮᱭᱟᱜ ᱜᱮᱭᱟ᱾ ᱛᱚ ᱵᱮᱨᱮᱞᱟᱜ ᱫᱚ ᱯᱩᱨᱟᱹ ᱜᱤᱧ ᱡᱚᱢᱟ, ᱜᱤᱫᱽᱨᱟᱹ ᱡᱚᱠᱷᱚᱱ ᱠᱚ ᱥᱚᱠᱛᱚᱧ ᱡᱚᱢ ᱟᱠᱟᱫᱟ, ᱞᱮᱠᱤᱱ ᱛᱤᱠᱤᱭᱟᱜ ᱫᱚ ᱵᱟᱹᱧ ᱡᱚᱢ ᱫᱟᱲᱮᱭᱟᱜ ᱜᱮᱭᱟ᱾ ᱟᱨ ᱰᱩᱸᱵᱩᱜ ᱠᱟᱛᱮ ᱡᱟᱦᱟᱸ ᱵᱟᱵᱚᱱ ᱢᱮᱥᱟᱭᱟ ᱠᱤ, ᱱᱚᱣᱟ ᱥᱚᱠᱚᱨ ᱠᱟᱛᱮ ᱰᱩᱸᱵᱩᱜ ᱟᱵᱚᱱ, ᱛᱚ ᱚᱱᱟ ᱫᱚᱧ ᱡᱚᱢ ᱜᱮᱭᱟ, ᱠᱤᱱᱛᱩ ᱱᱚᱝᱠᱟ ᱫᱚ ᱵᱟᱝᱟ᱾ ᱛᱚ ᱧᱮᱞ ᱦᱩᱭᱩᱜ ᱠᱟᱱᱟ ᱡᱚᱢ ᱫᱟᱲᱮᱭᱟᱜ ᱠᱟᱱᱟ ᱪᱮ ᱵᱟᱹᱧ ᱡᱚᱢ ᱫᱟᱲᱮᱭᱟᱜ ᱠᱟᱱᱟ᱾ Good evening. ᱟᱨ ᱚᱠᱚᱭ ᱱᱟᱴᱤ ᱜᱤᱫᱽᱨᱟᱹ ᱠᱚ ᱫᱚ? ᱦᱚᱯᱚᱱ ᱴᱤ᱾ Good evening. ᱵᱮᱥ ᱧᱚᱜ ᱠᱚᱢᱮ, ᱜᱩᱰ ᱤᱵᱷᱤᱱᱤᱝ ᱢᱮᱛᱟ ᱠᱚᱢᱮ᱾ Good evening. ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱵᱮᱥ ᱜᱮ᱾ ᱟᱢ ᱜᱮ ᱢᱮᱱ ᱛᱚᱨᱟ ᱠᱟᱜ ᱠᱟᱱᱟ, ᱵᱮᱥ ᱜᱮ᱾ ᱟᱢ ᱪᱮᱫ ᱞᱮᱠᱟ ᱢᱮᱱᱟᱢᱟ? ᱢᱟᱢᱟ? ᱢᱟᱥᱮ ᱠᱩᱞᱤ ᱧᱚᱜ ᱠᱚᱢᱮ, ᱪᱮᱫ ᱞᱮᱠᱟ ᱢᱮᱱᱟᱜ ᱠᱚᱣᱟ? ᱪᱮᱫ ᱞᱮᱠᱟ ᱢᱮᱱᱟᱜ ᱯᱮᱭᱟ? ᱦᱮᱸ, ᱪᱮᱫ ᱞᱮᱠᱟ ᱪᱮᱫ ᱞᱮᱠᱟ ᱢᱮᱱᱟᱜ ᱯᱮᱭᱟ? ᱟᱨ ᱛᱤᱥ ᱯᱮ ᱵᱟᱦᱟᱜ ᱠᱟᱱᱟ? ᱛᱤᱥ ᱯᱮ ᱵᱟᱦᱟᱜ ᱠᱟᱱᱟ? ᱟᱨ ᱵᱟᱦᱟ ᱥᱮᱴᱮᱨᱚᱜ ᱠᱟᱱᱟ ᱪᱤᱭᱳ? ᱦᱳᱭ᱾ ᱵᱟᱦᱟ ᱨᱮ ᱥᱟᱹᱲᱤ ᱵᱮᱱ ᱦᱚᱨᱚᱜᱟ? ᱦᱳᱭ᱾ ᱦᱚᱨᱚᱜᱟ ᱵᱮᱱ? ᱦᱳᱭ᱾ ᱱᱚᱜᱼᱚ ᱱᱚᱣᱟ ᱜᱮ ᱚᱱᱟ ᱥᱚᱠᱚᱨ ᱠᱮᱫᱟ᱾ ᱟᱨ ᱱᱚᱣᱟ ᱫᱚ ᱦᱚᱯᱚᱱ ᱵᱤᱴᱤ ᱤᱭᱟᱹ ᱟᱠᱟᱫᱼᱟᱭ, ᱪᱮᱫ ᱠᱚ ᱞᱟᱹᱭᱟ, ᱜᱮᱫ ᱠᱟᱛᱮ ᱩᱛᱩᱭᱮᱫᱼᱟᱭ, ᱛᱚ ᱵᱟᱱᱟ ᱯᱟᱛᱟ ᱠᱚᱴ ᱟᱠᱟᱫᱼᱟᱭ ᱱᱚᱜᱼᱚᱭ᱾ ᱢᱟᱥᱴᱟᱨ ᱡᱤ᱾ ᱦᱚᱯᱚᱱ ᱴᱤ, ᱚᱞ ᱜᱚᱫ ᱢᱮ ᱞᱚᱜᱚᱱ᱾ ᱱᱚᱰᱮ ᱛᱟᱦᱮᱸ ᱦᱟᱛᱟᱲᱚᱜ ᱟᱢ ᱱᱤᱛᱚᱜ᱾ ᱟᱨ ᱚᱸᱰᱮ ᱪᱮᱫ ᱛᱮᱞᱮ ᱪᱟᱞᱟᱣ ᱞᱮᱱᱟ? ᱪᱮᱫ ᱮᱢ ᱧᱟᱢ ᱟᱠᱟᱫᱼᱟ? ᱞᱚᱞᱤᱯᱚᱯ᱾ ᱫᱮᱠᱷᱟᱣ ᱧᱚᱜ ᱢᱮᱥᱮ᱾ ᱦᱮᱸ᱾ ᱦᱮᱸ᱾ ᱪᱤᱞᱤ ᱠᱟᱱᱟ ᱥᱮ ᱤᱧ ᱫᱮᱠᱷᱟᱣ ᱧᱚᱜ ᱢᱮᱥᱮ, ᱪᱤᱞᱤ ᱠᱟᱱᱟ? ᱫᱮᱠᱷᱟᱣ ᱢᱮ᱾ ᱱᱚᱜᱼᱚᱭ ᱛᱚᱨᱟ ᱞᱚᱞᱤᱯᱚᱯ ᱢᱤᱥ ᱮᱢ ᱟᱠᱟᱫᱮᱭᱟ᱾ ᱢᱟᱢᱟ, ᱠᱷᱳᱞ ᱢᱮ᱾ ᱠᱷᱳᱞᱟᱹᱧ? ᱯᱩᱨᱟᱹ ᱤᱭᱟᱹᱭᱮᱱᱟᱭ᱾ ᱫᱟᱜ ᱚᱠᱟᱭᱮᱱᱟ? 2 ᱠᱤᱞᱳ ᱡᱚᱢ ᱠᱟᱱᱟ ᱠᱚ᱾ ᱱᱤᱛᱚᱜ ᱚᱱᱠᱟ ᱥᱚᱜ ᱠᱟᱱᱟ, ᱚᱡᱽᱨᱟ ᱠᱟᱜ᱾ वर्क पेंडिंग के चलते अपना टेंशन में सैटरडे छुट्टी। ᱰᱷᱤᱞᱟᱹᱭ ᱠᱟᱹᱱᱟᱹᱧ ᱦᱚᱯᱚᱱ ᱵᱤᱴᱤ, ᱦᱟᱯᱮ᱾ ᱥᱩᱨ ᱧᱚᱜ ᱠᱟᱹᱴᱤᱡ᱾ ᱦᱩᱭᱱᱟ? ᱠᱷᱮᱞ ᱵᱟᱲᱟ ᱠᱟᱛᱮ ᱚᱰᱚᱠᱚᱜ ᱟᱞᱮ᱾ ᱤᱧ ᱫᱚ ᱠᱷᱮᱞ ᱧᱚᱜ ᱦᱚᱪᱚᱭᱟᱹᱧ ᱠᱟᱹᱴᱤᱡ᱾ लग गया ये सभी बच्चे चले गए हैं। ᱦᱟᱯᱮ, ᱦᱤᱡᱩᱜ ᱢᱮ᱾ ᱦᱳᱭ ᱛᱚ, ᱦᱮᱡ ᱞᱮᱱ ᱢᱮ, ᱟᱬᱜᱚ ᱞᱮᱱ ᱢᱮ᱾ ᱟᱬᱜᱚ ᱞᱮᱱ ᱢᱮ ᱫᱮᱞᱟ᱾ ᱟᱬᱜᱚᱱ ᱢᱮ᱾ ᱧᱩᱨᱩᱜ ᱟᱢ ᱵᱮᱥ ᱚᱠᱚᱡ᱾ ᱫᱩᱲᱩᱵ ᱟᱹᱧ᱾ ᱫᱩᱲᱩᱵ ᱟᱹᱧ᱾ ᱩᱱᱟᱹᱜ ᱜᱚᱨᱚᱢ ᱟᱠᱟᱱᱟ ᱥᱤᱴ ᱦᱚᱸ, ᱵᱟᱵᱟ ᱨᱮ᱾ ᱛᱚ ᱱᱤᱛᱚᱜ ᱟᱞᱮ ᱥᱠᱩᱞ ᱠᱷᱚᱱ ᱞᱮ ᱦᱮᱡ ᱮᱱᱟ ᱟᱨ ᱥᱚᱠᱛᱚ ᱥᱤᱛᱩᱝ ᱠᱟᱱᱟ ᱮᱠᱫᱚᱢ᱾ ᱛᱚ ᱚᱸᱰᱮ ᱠᱷᱚᱱᱟᱜ ᱚᱱᱟ ᱟᱸᱠ ᱨᱟᱥᱟ ᱞᱮ ᱧᱩ ᱛᱚᱨᱟ ᱠᱮᱜᱼᱟ ᱟᱨ ᱢᱟᱢᱟ ᱫᱚ ᱟᱹᱜᱩ ᱛᱚᱨᱟ ᱟᱫᱮᱭᱟᱞᱮ᱾ ᱛᱚ ᱩᱱᱟᱹᱜ ᱥᱤᱛᱩᱝ ᱨᱮ ᱟᱸᱠ ᱨᱟᱥᱟ ᱧᱩ ᱢᱟ ᱦᱩᱭᱩᱜ ᱜᱮᱭᱟ ᱪᱮ, ᱩᱱᱟᱹᱜ ᱥᱚᱠᱛᱚ ᱥᱤᱛᱩᱝ ᱠᱟᱱᱟ ᱟᱨ ᱨᱮᱸᱜᱮᱡ ᱦᱚᱸ ᱨᱮᱸᱜᱮᱡ ᱠᱟᱱ ᱜᱮᱭᱟ᱾ ᱟᱨ ᱮᱱᱟᱝ ᱵᱟᱨᱭᱟ ᱨᱩᱴᱤ ᱡᱚᱢ ᱠᱟᱛᱮ ᱜᱤᱧ ᱪᱟᱞᱟᱣ ᱟᱠᱟᱱᱟ᱾ ᱵᱟᱨᱭᱟ ᱦᱚᱸ ᱵᱟᱹᱧ ᱡᱚᱢ ᱞᱮᱜᱼᱟ, ᱦᱚᱯᱚᱱ ᱵᱤᱴᱤ ᱠᱚᱭ ᱠᱤᱫᱤᱧᱟ ᱢᱤᱫᱴᱟᱜ, ᱛᱚ ᱢᱤᱫᱴᱟᱜ ᱜᱤᱧ ᱡᱚᱢ ᱠᱮᱜᱼᱟ᱾ ᱟᱨ 10ᱴᱟ ᱞᱤᱧ ᱪᱟᱞᱟᱣ ᱟᱠᱟᱱᱟ, ᱛᱟᱨᱯᱚᱨᱮ ᱦᱮᱡ ᱮᱱᱟ ᱱᱚᱜᱼᱚᱭ ᱛᱚᱨᱟ 12:30, 1ᱴᱟ ᱦᱩᱭᱮᱱ ᱜᱮᱭᱟ᱾ ᱟᱨ ᱫᱟᱠᱟ ᱢᱟᱧ ᱤᱥᱤᱱ ᱟᱠᱟᱫ, ᱵᱟᱰᱟᱭ ᱞᱮᱫ ᱟᱹᱧ ᱞᱮᱴᱚᱜ ᱟᱞᱮ ᱢᱮᱱᱛᱮ ᱱᱟᱜ, ᱯᱩᱨᱟᱹ ᱞᱟᱭᱤᱱ ᱞᱟᱜᱟᱣ ᱯᱟᱲᱟᱜᱼᱟ ᱚᱸᱰᱮ ᱵᱩᱠᱥ ᱤᱫᱤ ᱨᱮ᱾ ᱛᱚ ᱟᱨ ᱵᱤᱴᱤ ᱫᱤᱫᱤ ᱦᱚᱸ ᱯᱩᱨᱟᱹ ᱠᱷᱮᱞ ᱠᱮᱜᱼᱟ, ᱚᱱᱟ ᱠᱚᱨᱮ ᱦᱚᱯᱚᱱ ᱵᱤᱴᱤ ᱯᱩᱨᱟᱹ ᱠᱷᱮᱞ ᱠᱮᱜᱼᱟ, ᱛᱚ ᱚᱱᱟ ᱠᱚ ᱴᱟᱭᱤᱢ ᱤᱫᱤ ᱧᱚᱜ ᱮᱱᱟ᱾ ᱛᱚ ᱱᱤᱛᱚᱜ ᱨᱮᱸᱜᱮᱡ ᱠᱟᱱᱟ ᱠᱷᱟᱹᱛᱤᱨ ᱚᱱᱟ ᱠᱚ ᱟᱸᱠ ᱨᱟᱥᱟ ᱧᱩ ᱛᱚᱨᱟ ᱠᱮᱜᱼᱟ ᱞᱮ᱾ ᱟᱨ ᱱᱤᱛᱚᱜ ᱤᱧ ᱟᱲᱟᱜ ᱜᱮᱫᱟᱹᱧ, ᱚᱱᱟ ᱦᱚᱛᱚᱫ ᱟᱲᱟᱜ ᱢᱮᱱᱟᱜᱼᱟ, ᱚᱱᱟᱧ ᱜᱮᱫᱟ, ᱛᱟᱨᱯᱚᱨᱮ ᱚᱱᱟ ᱩᱛᱩᱭᱟᱹᱧ᱾ ᱛᱚ ᱪᱚᱞᱚ ᱛᱚᱵᱮ ᱱᱤᱛᱚᱜ ᱤᱧ ᱯᱷᱨᱮᱥ ᱵᱟᱲᱟ ᱠᱟᱛᱮ ᱰᱟᱭᱨᱮᱠᱴ ᱩᱛᱩ ᱠᱚ ᱪᱚᱸᱫᱟ ᱠᱚ, ᱛᱟᱨᱯᱚᱨᱮ ᱫᱟᱠᱟ ᱠᱚ ᱡᱚᱢ ᱦᱩᱭᱩᱜᱼᱟ, ᱴᱟᱭᱤᱢ ᱦᱚᱸ ᱵᱚᱦᱩᱛ ᱜᱮ ᱦᱩᱭᱱᱟ᱾ ᱛᱚ ᱱᱚᱜᱼᱚᱭ ᱛᱟᱨᱟ ᱤᱥᱤᱱ ᱵᱟᱥᱟᱝ ᱠᱚᱛᱮᱧ ᱦᱩᱭᱱᱟ ᱟᱨ ᱱᱤᱛᱚᱜ ᱫᱟᱠᱟ ᱞᱮ ᱡᱚᱢᱮᱜᱼᱟ᱾ ᱛᱚ ᱱᱚᱜᱼᱚᱭ ᱛᱟᱨᱟ ᱦᱚᱛᱚᱫ ᱟᱲᱟᱜ ᱩᱛᱩ ᱠᱮᱜ ᱟᱹᱧ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱟᱨ ᱵᱚᱱ ᱧᱟᱯᱟᱢᱟ ᱱᱟᱣᱟ ᱵᱞᱚᱜ ᱨᱮ᱾ ᱛᱚ ᱵᱮᱥ ᱨᱮ ᱛᱟᱦᱮᱱ ᱯᱮ, ᱠᱩᱥᱤ ᱨᱮ ᱛᱟᱦᱮᱱ ᱯᱮ, ᱥᱟᱱᱟᱢ ᱠᱚ ᱵᱟᱭ, ᱥᱟᱱᱟᱢ ᱠᱚ ᱡᱚᱦᱟᱨ᱾